ᱟᱵᱚᱣᱟᱜ ᱡᱟᱦᱟᱸ ᱰᱟᱦᱟᱨ ᱡᱟᱸᱜᱮ ᱦᱚᱨᱟ ᱠᱟᱹᱢᱤ ᱥᱟᱵ ᱛᱮᱵᱚᱱ ᱵᱚᱦᱲᱮ ᱠᱟᱱᱟ᱾ ᱱᱚᱣᱟ ᱫᱚ ᱟᱹᱰᱤ ᱫᱤᱱ ᱠᱷᱚᱱ ᱜᱮ, ᱡᱟᱦᱟᱸ ᱫᱚ ᱨᱟᱱᱤ ᱨᱟᱥᱢᱚᱱᱤ ᱨᱮᱦᱚᱸ ᱵᱚᱱ ᱰᱟᱦᱟᱨ ᱵᱚᱱ ᱡᱟᱸᱜᱮ ᱞᱮᱜᱼᱟ ᱥᱮ ᱜᱷᱮᱨᱟᱣ ᱞᱮᱜᱼᱟ ᱵᱚᱱ, ᱚᱸᱰᱮ ᱦᱚᱸ ᱟᱵᱚ ᱡᱟᱦᱟᱱᱟᱜ ᱟᱵᱚ ᱯᱷᱤᱰᱵᱮᱠ ᱵᱟᱵᱚᱱ ᱧᱟᱢ ᱟᱠᱟᱫ ᱱᱤᱛ ᱫᱷᱟᱹᱨᱤᱡ ᱛᱮᱦᱚᱸ᱾ ᱟᱵᱚ ᱫᱚ ᱫᱤᱱ ᱜᱮ, ᱫᱤᱱ ᱜᱮ ᱜᱟᱹᱲᱤ ᱞᱮᱠᱟ ᱠᱚ ᱮᱱᱮᱡᱮᱫ ᱵᱚᱱᱟ᱾ ᱱᱚᱰᱮ ᱛᱮᱦᱮᱧ ᱰᱮᱵᱽᱨᱟ ᱨᱮᱵᱚᱱ ᱡᱟᱸᱜᱮᱭᱮᱜᱼᱟ, ᱛᱮᱦᱮᱧ ᱯᱤᱝᱞᱟᱹ ᱨᱮᱵᱚᱱ ᱡᱟᱸᱜᱮᱭᱮᱜᱼᱟ, ᱛᱮᱦᱮᱧ ᱫᱚ ᱢᱩᱞᱩᱠ ᱠᱷᱚᱱ ᱵᱚᱱ ᱡᱟᱸᱜᱮᱭᱮᱜᱼᱟ, ᱛᱮᱦᱮᱧ ᱫᱚ ᱛᱚᱞᱞᱟᱴ ᱠᱷᱚᱱ ᱵᱚᱱ ᱡᱟᱸᱜᱮᱭᱮᱜᱼᱟ, ᱟᱨᱦᱚᱸ ᱛᱮᱦᱮᱧ ᱫᱚ ᱨᱟᱡᱽᱡᱚ ᱠᱷᱚᱱ ᱵᱚᱱ ᱡᱟᱸᱜᱮ, ᱢᱟᱱᱮ ᱯᱚᱱᱚᱛ ᱠᱷᱚᱱ ᱵᱚᱱ ᱡᱟᱸᱜᱮᱭᱮᱜᱼᱟ᱾ ᱡᱟᱸᱜᱮ ᱟᱠᱟ ᱜᱮ ᱢᱮᱱᱟᱜ ᱵᱚᱱᱟ, ᱢᱮᱱᱠᱷᱟᱱ ᱱᱤᱛ ᱨᱮᱦᱚᱸ ᱟᱵᱚᱣᱟᱜ ᱮᱠᱷᱚᱱᱳ ᱡᱟᱦᱟᱱᱟᱜ ᱠᱟᱹᱢᱤ ᱦᱚᱨᱟ ᱜᱮ ᱵᱟᱝ ᱡᱚ ᱵᱤᱞᱤ ᱟᱠᱟᱱ ᱛᱟᱵᱚᱱᱟ ᱥᱮ ᱵᱟᱝ ᱜᱮᱞᱮ ᱵᱤᱞᱤ ᱟᱠᱟᱱ ᱛᱟᱵᱚᱱᱟ᱾ ᱚᱱᱟ ᱠᱷᱟᱹᱛᱤᱨ ᱛᱮᱦᱮᱧ ᱰᱟᱦᱟᱨ ᱡᱟᱸᱜᱮ ᱛᱮᱵᱚᱱ ᱵᱟᱫᱽᱫᱷᱚ ᱟᱠᱟᱱᱟ᱾ ᱟᱨᱚ ᱛᱮᱦᱮᱧ ᱡᱩᱫᱤ ᱡᱟᱦᱟᱸ ᱛᱮᱦᱮᱧ ᱫᱚ 6ᱴᱟ ᱠᱷᱚᱱ ᱟᱹᱭᱩᱵ 6ᱴᱟ ᱫᱷᱟᱹᱵᱤᱡ ᱡᱟᱦᱟᱸ 12 ᱜᱷᱚᱱᱴᱟ ᱟᱵᱚᱣᱟᱜ ᱰᱟᱦᱟᱨ ᱡᱟᱸᱜᱮ ᱦᱚᱨᱟ ᱠᱟᱹᱢᱤ ᱦᱚᱨᱟ ᱥᱟᱵ ᱟᱠᱟᱱ ᱛᱟᱵᱚᱱᱟ, ᱛᱮᱦᱮᱧ ᱡᱩᱫᱤ ᱡᱟᱦᱟᱱᱟᱜ ᱟᱵᱚᱭᱤᱡ ᱡᱟᱦᱟᱸ ᱯᱚᱱᱚᱛ ᱨᱤᱱᱤᱡ ᱡᱟᱦᱟᱸᱭ ᱫᱟᱹᱭ ᱦᱚᱲ ᱥᱮ ᱡᱟᱦᱟᱸᱭ ᱢᱩᱠᱠᱷᱚᱢᱚᱱᱛᱨᱤ ᱢᱮᱱᱟᱭ ᱛᱟᱵᱚᱱᱟ, ᱛᱮᱦᱮᱧ ᱡᱩᱫᱤ ᱡᱟᱦᱟᱱᱟᱜ ᱟᱵᱚ ᱡᱟᱦᱟᱸ ᱱᱚᱣᱟ ᱰᱟᱦᱟᱨ ᱡᱟᱸᱜᱮ ᱨᱮᱱᱟᱜ ᱡᱟᱦᱟᱸ ᱯᱷᱤᱰᱵᱮᱠ ᱵᱟᱵᱚᱱ ᱧᱟᱢᱟ, ᱛᱟᱦᱚᱞᱮ ᱛᱟᱭᱚᱢ ᱫᱟᱨᱟᱢ ᱫᱚ ᱟᱵᱚᱣᱟᱜ ᱠᱟᱹᱢᱤ ᱨᱤᱦᱤᱴ ᱥᱟᱺᱦᱤᱡ ᱥᱟᱵ ᱛᱟᱦᱮᱱ ᱛᱟᱵᱚᱱᱟ ᱚᱱᱤᱨᱫᱤᱥᱴᱚ ᱠᱟᱞ᱾ ᱦᱚᱭ ᱢᱤᱫ ᱪᱟᱸᱫᱚ ᱦᱚᱸ ᱦᱩᱭ ᱫᱟᱲᱮᱭᱟᱜᱼᱟ, ᱵᱟᱨ ᱪᱟᱸᱫᱚ ᱦᱚᱸ ᱦᱩᱭ ᱫᱟᱲᱮᱭᱟᱜᱼᱟ, ᱛᱚᱸᱜᱮ ᱛᱟᱦᱮᱱ ᱛᱟᱵᱚᱱᱟ ᱟᱵᱚᱣᱟᱜ ᱰᱟᱦᱟᱨ ᱡᱟᱸᱜᱮ ᱫᱚ᱾ ᱟᱵᱚᱣᱟᱜ ᱡᱟᱦᱟᱸ ᱛᱮᱦᱮᱧ ᱰᱟᱦᱟᱨ ᱡᱟᱸᱜᱮ ᱨᱮᱱᱟᱜ ᱡᱟᱦᱟᱸ ᱫᱟᱹᱵᱤ ᱠᱚ ᱢᱮᱱᱟᱜ ᱛᱟᱵᱚᱱᱟ, ᱡᱟᱦᱟᱸ ᱫᱚ ᱟᱵᱚᱣᱟᱜ ᱥᱟᱱᱛᱟᱞᱤ ᱥᱤᱠᱠᱷᱟ ᱵᱳᱨᱰ ᱜᱚᱴᱷᱚᱱ ᱦᱩᱭᱩᱜ ᱛᱟᱵᱚᱱᱟ, ᱫᱚᱥᱟᱨ ᱫᱚ ᱦᱩᱭᱩᱜ ᱠᱟᱱᱟ ᱡᱟᱦᱟᱸ ᱚᱞᱪᱤᱠᱤ ᱥᱠᱩᱞ ᱠᱚ ᱮᱠᱷᱚᱱᱳ ᱟᱵᱚᱣᱟᱜ ᱵᱟᱝ ᱪᱟᱹᱞᱩ ᱟᱠᱟᱱ ᱛᱟᱵᱚᱱᱟ, ᱟᱨ ᱡᱟᱦᱟᱸ ᱠᱚᱨᱮ ᱚᱞᱪᱤᱠᱤ ᱥᱠᱩᱞ ᱪᱟᱹᱞᱩ ᱟᱠᱟᱱ ᱛᱟᱵᱚᱱᱟ, ᱢᱮᱱᱠᱷᱟᱱ ᱢᱟᱪᱮᱫ ᱵᱟᱠᱚ ᱵᱟᱦᱟᱞ ᱟᱠᱟᱱ ᱛᱟᱵᱚᱱᱟ᱾ ᱟᱨ ᱢᱟᱪᱮᱫ ᱵᱟᱦᱟᱞ ᱠᱟᱛᱮ ᱨᱮᱦᱚᱸ ᱡᱟᱦᱟᱸ ᱠᱚᱨᱮ ᱦᱚᱭᱛᱳ ᱢᱤᱫ ᱵᱟᱨ ᱥᱠᱩᱞ ᱠᱚ ᱪᱟᱹᱞᱩᱜ ᱠᱟᱱ ᱛᱟᱵᱚᱱᱟ, ᱡᱮᱢᱚᱱ ᱚᱱᱟ ᱞᱟᱞᱜᱚᱲ ᱠᱚᱞᱮᱡᱽ ᱨᱮ ᱚᱞᱪᱤᱠᱤ ᱛᱮ ᱟᱵᱚᱣᱟᱜ ᱡᱟᱦᱟᱸ ᱵᱤᱥᱥᱚᱵᱤᱫᱽᱫᱟᱞᱚᱭ ᱪᱟᱹᱞᱩᱜ ᱠᱟᱱ ᱛᱟᱵᱚᱱᱟ, ᱚᱸᱰᱮ ᱮᱠᱷᱚᱱᱳ ᱦᱳᱥᱴᱮᱞ ᱦᱚᱸ ᱵᱟᱠᱚ ᱧᱟᱢ ᱟᱠᱟᱫᱼᱟ ᱜᱤᱫᱽᱨᱟᱹ ᱠᱚ᱾ ᱵᱟᱨ ᱵᱟᱨ ᱠᱚ ᱯᱷᱳᱱ ᱟᱹᱞᱤᱧ ᱠᱟᱱᱟ, ᱡᱟᱦᱟᱸ ᱠᱷᱚᱲᱚᱜᱽᱯᱩᱨ ᱥᱚᱫᱚᱨ, ᱢᱮᱫᱽᱱᱤᱯᱩᱨ ᱥᱚᱫᱚᱨ ᱛᱚᱞᱞᱟᱴ ᱛᱟᱹᱨᱤ ᱨᱮ ᱡᱟᱦᱟᱸ ᱛᱤᱨᱞᱟᱹ ᱜᱟᱶᱛᱟ ᱠᱚ ᱢᱮᱱᱟᱜ ᱠᱚᱣᱟ, ᱩᱱᱠᱩ ᱵᱟᱨ ᱵᱟᱨ ᱠᱚ ᱯᱷᱳᱱ ᱟᱹᱞᱤᱧ ᱠᱟᱱᱟ ᱡᱮ ᱪᱮᱫ ᱵᱚᱱ ᱪᱤᱠᱟᱹᱭᱟ, ᱪᱮᱫ ᱞᱮᱠᱟ ᱠᱟᱹᱢᱤ ᱦᱚᱨᱟ ᱵᱚᱱ ᱥᱟᱵᱟ᱾ ᱟᱫᱚ ᱢᱟᱡᱷᱮᱨᱮ ᱛᱤᱨᱞᱟᱹ ᱜᱟᱶᱛᱟ ᱠᱚᱦᱚᱸ ᱡᱩᱢᱤᱫ ᱠᱟᱛᱮ ᱠᱟᱹᱢᱤ ᱦᱚᱨᱟ ᱥᱟᱱᱟᱢ ᱯᱟᱨᱜᱟᱱᱟ ᱵᱟᱵᱟ ᱠᱚ ᱥᱟᱞᱟᱜ ᱨᱚᱯᱚᱲ ᱠᱟᱛᱮ ᱜᱚᱴᱟ ᱦᱩᱭ ᱞᱮᱱᱟ ᱡᱮ ᱚᱱᱟ ᱞᱟᱞᱜᱚᱲ ᱠᱚᱞᱮᱡᱽ ᱤᱫᱤ ᱠᱟᱛᱮ ᱫᱚ ᱛᱤᱨᱞᱟᱹ ᱜᱟᱶᱛᱟ ᱢᱟᱱᱮ ᱯᱚᱥᱪᱤᱢ ᱵᱚᱝᱜᱚ ᱥᱮ ᱯᱚᱱᱚᱛ ᱨᱤᱱ ᱢᱤᱫᱴᱟᱝ ᱯᱷᱩᱞᱳ ᱡᱷᱟᱱᱚ ᱛᱤᱨᱞᱟᱹ ᱵᱳᱨᱰ ᱜᱚᱴᱷᱚᱱ ᱠᱟᱛᱮ ᱟᱞᱮ ᱫᱚ ᱛᱤᱨᱞᱟᱹ ᱜᱟᱶᱛᱟ ᱯᱟᱦᱴᱟ ᱠᱷᱚᱱ ᱜᱮ ᱚᱱᱟ ᱞᱟᱞᱜᱚᱲ ᱥᱠᱩᱞ ᱵᱟᱠᱷᱨᱟ ᱫᱚ ᱠᱟᱹᱢᱤ ᱦᱚᱨᱟ ᱞᱮ ᱥᱟᱵᱟ, ᱱᱚᱝᱠᱟ ᱦᱚᱸ ᱜᱚᱴᱟ ᱦᱩᱭ ᱞᱮᱱᱟ᱾ ᱚᱱᱟ ᱤᱫᱤ ᱠᱟᱛᱮ ᱡᱟᱦᱟᱸ ᱠᱚᱨᱮ ᱥᱠᱩᱞ ᱠᱚᱨᱮ ᱡᱟᱦᱟᱸᱭ ᱱᱚᱜᱼᱚᱭ ᱢᱟᱱᱮ ᱚᱛ ᱠᱷᱚᱱᱟᱜ ᱞᱟᱯᱷᱟᱝ ᱫᱷᱟᱹᱨᱤᱡ ᱡᱟᱦᱟᱸ ᱥᱤᱠᱠᱷᱟ ᱵᱮᱵᱚᱥᱛᱷᱟ, ᱱᱚᱣᱟ ᱟᱵᱚ ᱮᱠᱫᱚᱢ ᱜᱮ ᱪᱟᱹᱞᱩ ᱦᱩᱭᱩᱜᱼᱟ᱾ ᱟᱨ ᱡᱟᱦᱟᱸ ᱠᱚᱨᱮ ᱪᱟᱹᱞᱩ ᱟᱠᱟᱱᱟ, ᱱᱚᱜᱼᱚᱭ ᱡᱮ ᱜᱤᱫᱽᱨᱟᱹ ᱠᱚᱠᱚ ᱮᱴᱠᱮᱴᱚᱬᱮᱜ ᱠᱟᱱᱟ, ᱱᱚᱣᱟ ᱠᱚ ᱡᱟᱛᱮ ᱟᱞᱚ ᱮᱴᱠᱮᱴᱚᱬᱮ ᱦᱩᱭᱩᱜ ᱢᱟ ᱟᱨ ᱢᱟᱪᱮᱫ ᱠᱚ ᱵᱟᱦᱟᱞᱚᱜ ᱢᱟ᱾ ᱱᱚᱣᱟ ᱠᱚᱜᱮ ᱨᱤᱦᱤᱴ ᱥᱟᱺᱦᱤᱡ ᱡᱟᱦᱟᱸ ᱱᱚᱜᱼᱚᱭ ᱫᱟᱨᱟᱭ ᱠᱟᱱ ᱟᱵᱚᱣᱟᱜ ᱠᱷᱩᱱᱴᱟᱹᱣ ᱥᱮᱴᱮᱨᱚᱜ ᱠᱟᱱ ᱫᱚ, ᱱᱚᱣᱟ ᱠᱷᱩᱱᱴᱟᱹᱣ ᱟᱞᱮ ᱯᱤᱝᱞᱟᱹ ᱢᱩᱞᱩᱠ ᱯᱷᱩᱞᱳ ᱡᱷᱟᱱᱚ ᱛᱤᱨᱞᱟᱹ ᱜᱟᱶᱛᱟ ᱯᱟᱦᱴᱟ ᱠᱷᱚᱱ ᱞᱮ ᱜᱚᱴᱟ ᱟᱠᱟᱜᱼᱟ, ᱡᱩᱫᱤ ᱱᱚᱣᱟ ᱠᱟᱹᱢᱤ ᱦᱚᱨᱟ ᱠᱚ ᱴᱷᱤᱠ ᱥᱟᱺᱦᱤᱡ ᱵᱟᱝ ᱥᱟᱨ ᱥᱟᱹᱜᱩᱱᱚᱜᱼᱟ, ᱟᱞᱮ ᱥᱟᱱᱛᱟᱲᱟᱜ ᱛᱤᱱᱟᱹᱜ ᱜᱟᱱ ᱵᱷᱳᱴ ᱢᱮᱱᱟᱜ ᱛᱟᱞᱮᱭᱟ, ᱚᱱᱟ ᱫᱚ ᱟᱞᱮ ᱱᱚᱣᱟ ᱯᱚᱧᱪᱟᱭᱮᱛ ᱤᱞᱮᱠᱥᱚᱱ ᱨᱮ ᱟᱞᱮ ᱫᱚᱞᱮ ᱵᱷᱳᱴ ᱵᱚᱭᱠᱚᱴᱟ᱾ ᱱᱚᱣᱟ ᱫᱚ ᱯᱤᱝᱞᱟᱹ ᱢᱩᱞᱩᱠ ᱯᱟᱨᱜᱟᱱᱟ ᱵᱟᱵᱟ ᱥᱮ ᱯᱷᱩᱞᱳ ᱡᱷᱟᱱᱚ ᱛᱤᱨᱞᱟᱹ ᱜᱟᱶᱛᱟ ᱯᱟᱦᱴᱟ ᱠᱷᱚᱱ ᱨᱤᱦᱤᱴ ᱥᱟᱺᱦᱤᱡ ᱞᱮ ᱜᱚᱴᱟ ᱟᱠᱟᱜᱼᱟ᱾ ᱱᱚᱣᱟ ᱠᱚᱜᱮᱞᱮ ᱜᱚᱴᱟ ᱟᱠᱟᱜᱼᱟ ᱡᱮ ᱟᱞᱮ ᱫᱚ ᱥᱟᱱᱛᱟᱲᱟᱜ ᱡᱷᱚᱛᱚ ᱵᱷᱳᱴ ᱞᱮ ᱵᱚᱭᱠᱚᱴᱟ᱾ ᱱᱚᱜᱼᱚᱭ ᱡᱮ ᱯᱷᱮᱠ ST certificate ᱦᱮᱸ, ᱦᱮᱸ᱾ ᱱᱚᱣᱟ ᱤᱫᱤ ᱠᱟᱛᱮ ᱪᱮᱫ ᱵᱮᱱ ᱞᱟᱹᱭᱟ? ᱦᱮᱸ, ᱱᱚᱣᱟ ᱯᱷᱮᱠ ST certificate ᱦᱚᱸ, ᱱᱚᱣᱟ ᱦᱚᱸ ᱟᱞᱮᱭᱟᱜ ᱛᱮᱦᱮᱧ ᱱᱚᱣᱟ ᱫᱟᱹᱵᱤ ᱢᱚᱫᱽᱫᱷᱮ ᱨᱮᱜᱮ ᱢᱮᱱᱟᱜ ᱛᱟᱞᱮᱭᱟ᱾ ᱱᱚᱣᱟ ᱠᱚᱦᱚᱸ ᱡᱩᱫᱤ ᱵᱟᱝ ᱠᱚ ᱜᱚᱴᱟᱭᱟ, ᱛᱟᱦᱚᱞᱮ ᱱᱚᱣᱟ ᱤᱫᱤ ᱠᱟᱛᱮ ᱦᱚᱸ ᱛᱟᱭᱚᱢ ᱫᱟᱨᱟᱢ ᱫᱚ ᱟᱹᱰᱤ ᱠᱮᱴᱮᱡ ᱥᱟᱺᱦᱤᱡ ᱥᱮ ᱨᱤᱦᱤᱴ ᱥᱟᱺᱦᱤᱡ ᱯᱚᱱᱚᱛ ᱯᱟᱨᱜᱟᱱᱟ ᱵᱟᱵᱟ ᱫᱚ ᱵᱟᱝᱟ, ᱛᱚᱠᱷᱚᱱ ᱫᱚ ᱫᱤᱥᱚᱢ ᱯᱟᱨᱜᱟᱱᱟ ᱵᱟᱵᱟ ᱱᱚᱣᱟ ᱠᱟᱹᱢᱤ ᱦᱚᱨᱟ ᱫᱚ ᱠᱮᱴᱮᱡ ᱥᱟᱺᱦᱤᱡ ᱮ ᱥᱟᱵᱟ, ᱱᱚᱝᱠᱟ ᱦᱚᱸᱭ ᱞᱟᱹᱭ ᱟᱠᱟᱫ ᱛᱟᱵᱚᱱᱟ᱾ আমরা চাই যে এই ব্যবস্থাতে আশু ব্যবস্থা যদি না হয়, এই পঞ্চায়েতে যারা যাবে তাদের প্রত্যেককে কুড়ালে করে দাঁড়িয়ে করে কেটে কেটে নেতাদেরকে দূর করবো। যারা এই আদিবাসীরাকে বাঁদর পেয়েছে, বাঁদরের মতো নাচাচ্ছে। দিদি কে বলছে? দিদি কি বলছে? বলছে পাহাড় পর্বত সবাই বঙ্গোপসাগর হাসছে, আমি সাঁওতালদের পাশে আছি। আর উনি যখন সাঁওতালদের সঙ্গে নাচ বাজনা করে, তখন হাতে গোলাপ ধরে নাকি বলে গোলাপ, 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 ওইগুলো করে নাচে। পাশে এই সাঁওতালদের ছোঁয়াছে, অস্পৃশ্য লোক ওরা, তাদের রোগ আছে, কোন আছে, লেগে যাবে। দিদি তারও প্রাণের ভয় আছে। তাহলে ᱪᱮᱫ ᱞᱮᱠᱟ ᱵᱷᱟᱵᱛᱮ ᱟᱵᱚ ᱴᱷᱮᱱ ᱢᱮᱥᱟᱜ ᱠᱟᱱᱟ, ᱟᱯᱮ ᱧᱮᱞᱮᱫ ᱛᱟᱵᱚᱱ ᱯᱮ᱾ ᱮ ᱛᱟᱢᱟᱢ ᱵᱷᱟᱨᱚᱛᱵᱚᱨᱥᱚ ᱨᱮᱱᱟᱜ ᱟᱹᱫᱤᱵᱟᱹᱥᱤ ᱮᱠᱚᱛᱟ ᱢᱚᱧᱪᱚ, ᱤᱭᱟᱹ ᱡᱮᱦᱮᱛᱩ ᱢᱮᱱᱟᱜ ᱵᱚᱱᱟ, ᱤᱭᱟᱹ ᱢᱟᱲᱟᱝ ᱞᱟᱹᱭ ᱟᱠᱟᱫ ᱡᱮ